ᱜᱟᱛᱮ ᱠᱚ, ᱪᱮᱫ ᱯᱮ ᱞᱟᱹᱭᱟ, ᱦᱟᱹᱠᱩ ᱜᱚᱡ ᱞᱮ ᱪᱟᱞᱟᱣ ᱞᱮᱱ, ᱱᱩᱜᱼᱩᱭ ᱛᱤᱱᱟᱹᱜ ᱢᱚᱴᱟ ᱦᱟᱹᱠᱩ, ᱢᱟᱱᱮ ᱱᱚᱸᱰᱮ ᱠᱷᱚᱡ ᱵᱟᱹᱞᱴᱤᱱ ᱚᱪᱚᱜ ᱢᱮ, ᱮᱠᱫᱚᱢ ᱦᱟᱱᱮ ᱵᱟᱹᱞᱴᱤᱱ ᱦᱟᱹᱵᱤᱡ ᱪᱟᱬᱵᱚᱞ ᱛᱟᱭ, ᱚᱱᱮ ᱩᱱᱟᱹᱜ ᱡᱤᱞᱤᱧ ᱦᱟᱹᱠᱩ ᱞᱮ ᱜᱚᱡ ᱠᱮᱫᱮᱭᱟ᱾ ᱛᱤᱱᱟᱹᱜ ᱢᱚᱴᱟ ᱧᱮᱞ ᱫᱟᱲᱮᱭᱟᱜ ᱠᱟᱱᱟ ᱯᱮ, ᱱᱚᱜᱼᱚᱭ ᱢᱤᱫ ᱢᱚᱠᱟ ᱠᱷᱚᱡ ᱦᱚᱸ ᱡᱤᱞᱤᱧ, ᱢᱟᱱᱮ ᱢᱚᱠᱟ ᱛᱮᱦᱚᱸ ᱵᱟᱭ ᱛᱤᱭᱳᱜ ᱫᱟᱲᱮᱭᱟᱜ ᱠᱟᱱᱟ, ᱦᱟᱱᱛᱮ ᱵᱟᱹᱞᱛᱤ ᱠᱮᱫᱟᱭ᱾ ᱡᱚᱦᱟᱨ ᱜᱮ ᱜᱟᱛᱮ ᱠᱚ, ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱡᱚᱛᱚ ᱯᱮ ᱱᱟᱯᱟᱭ ᱜᱮ ᱛᱟᱵᱚᱱᱟ᱾ ᱜᱟᱛᱮ ᱠᱚ, ᱛᱮᱦᱮᱧ ᱫᱚ ᱵᱟᱨ ᱦᱚᱲ ᱯᱮ ᱧᱮᱞᱮᱫ ᱞᱤᱧᱟ, ᱦᱟᱹᱱᱤ ᱟᱨ ᱤᱧ᱾ ᱛᱮᱦᱮᱧ ᱫᱚ ᱜᱟᱰᱟ ᱛᱮᱞᱤᱧ ᱪᱟᱞᱟᱜ ᱠᱟᱱᱟ, ᱦᱟᱹᱠᱩ ᱡᱚᱢ ᱢᱚᱱ ᱦᱩᱭ ᱠᱟᱱᱟ᱾ ᱟᱫᱚ ᱛᱤᱱᱟᱹᱜ ᱫᱟᱜ ᱰᱷᱮᱨ ᱠᱟᱱᱟ ᱥᱮ ᱪᱮᱠᱟᱣ ᱠᱟᱱᱟ, ᱟᱨ ᱡᱷᱟᱹᱞᱤ ᱪᱟᱯᱟᱫ ᱪᱮᱫ ᱞᱮᱠᱟ ᱦᱩᱭᱩᱜᱼᱟ, ᱚᱱᱟ ᱦᱚᱸᱞᱤᱧ ᱞᱟᱹᱭ ᱟᱯᱮᱭᱟ᱾ ᱟᱫᱚᱢ ᱦᱚᱲ ᱡᱷᱟᱹᱞᱤ ᱪᱟᱯᱟᱫ ᱟᱭᱢᱟ ᱦᱚᱲ ᱵᱟᱵᱚᱱ ᱵᱟᱲᱟᱭᱟ, ᱪᱮᱫ ᱞᱮᱠᱟ ᱪᱟᱯᱟᱫ ᱡᱷᱟᱹᱞᱤ ᱠᱚ ᱪᱟᱯᱟᱫᱟ ᱢᱮᱱᱛᱮ, ᱥᱟᱵ ᱦᱚᱸ ᱵᱟᱠᱚ ᱵᱟᱲᱟᱭᱟ᱾ ᱟᱫᱚ ᱚᱱᱟ ᱠᱚᱞᱤᱧ ᱞᱟᱹᱭ ᱟᱯᱮᱭᱟ ᱪᱮᱫ ᱞᱮᱠᱟ ᱠᱚ ᱪᱟᱯᱟᱫᱟ᱾ ᱟᱫᱚ ᱪᱚᱞᱚ ᱚᱱᱟ ᱜᱟᱰᱟ ᱜᱮᱵᱚᱱ ᱢᱚᱦᱰᱟ ᱞᱮᱱ ᱜᱮ᱾ ᱜᱟᱰᱟ ᱞᱤᱧ ᱛᱤᱭᱳᱜ ᱟᱠᱟᱫ ᱛᱟᱵᱚᱱᱟ ᱦᱟᱱᱮ ᱦᱟᱱᱛᱮ, ᱱᱚᱣᱟ ᱥᱩᱨ ᱜᱮ ᱦᱟᱹᱠᱩ ᱥᱟᱵ ᱞᱤᱧ ᱦᱤᱡᱩᱜ ᱠᱟᱱᱟ᱾ ᱡᱷᱟᱹᱞᱤ ᱫᱚᱠᱚ ᱤᱫᱤ ᱞᱟᱦᱟ ᱟᱠᱟᱫᱟ, ᱚᱱᱟ ᱛᱮᱜᱮ ᱞᱤᱧ ᱜᱚᱡ ᱠᱚ ᱛᱟᱵᱚᱱᱟ᱾ ᱦᱟᱱ ᱠᱚ ᱯᱮ ᱧᱮᱞᱮᱫ ᱠᱚ, ᱠᱟᱹᱴᱤᱡ ᱠᱟᱹᱴᱤᱡ ᱦᱚᱲ ᱠᱚ ᱧᱮᱞᱚᱜ ᱠᱟᱱ, ᱚᱸᱰᱮ ᱠᱤᱱ ᱪᱟᱯᱟᱫ ᱟᱨ ᱠᱚ ᱜᱚᱡᱮᱫ ᱠᱚᱣᱟ᱾ ᱜᱟᱰᱟ ᱫᱟᱜ ᱫᱚ ᱡᱷᱤᱞ ᱡᱤᱯᱤᱞ ᱟᱭᱢᱟ ᱵᱚᱱ ᱧᱮᱞ ᱮᱫᱟ, ᱢᱮᱱᱠᱷᱟᱱ ᱦᱟᱹᱠᱩ ᱫᱚ ᱦᱟᱱᱟ ᱥᱮᱫ ᱨᱮᱠᱤᱱ ᱜᱚᱡᱮᱫ ᱠᱚᱣᱟ᱾ ᱚᱱᱟᱠᱤᱱ ᱱᱚᱰᱮ ᱦᱟᱱᱮ ᱡᱷᱟᱹᱞᱤ ᱪᱟᱯᱟᱫ ᱠᱮᱫᱟ ᱩᱱᱠᱤᱱ ᱵᱟᱨ ᱦᱚᱲ᱾ ᱧᱟᱢᱚᱜ ᱠᱟᱱᱟ ᱥᱮ ᱵᱟᱠᱚ ᱧᱟᱢᱚᱜ ᱠᱟᱱᱟ, ᱞᱟᱥᱴ ᱤᱧ ᱧᱮᱞ ᱦᱚᱪᱚ ᱯᱮᱭᱟ ᱛᱤᱱᱟᱹᱜ ᱜᱟᱱ ᱦᱟᱹᱠᱩ ᱠᱚ ᱧᱟᱢ ᱠᱟᱱᱟ᱾ ᱞᱟᱜᱟᱣ ᱟᱠᱟᱱ ᱛᱟᱵᱚᱱ ᱞᱮ ᱦᱟᱹᱠᱩ ᱜᱚᱡ᱾ ᱦᱟᱱᱟ ᱥᱟᱨᱮ ᱢᱮᱱᱟᱜ ᱠᱤᱱ, ᱱᱚᱣᱟ ᱥᱟᱨᱮ ᱢᱮᱱᱟᱜ ᱛᱟᱵᱚᱱᱟ, ᱡᱷᱟᱹᱞᱤ ᱜᱚᱡ ᱦᱚᱲ ᱫᱚ ᱦᱟᱱᱟ ᱥᱟᱨᱮ᱾ ᱟᱨ ᱫᱟᱜ ᱢᱟ ᱚᱸᱰᱮ ᱯᱮ ᱧᱮᱞᱮᱫ ᱠᱟᱱ ᱡᱷᱤᱞ ᱡᱤᱯᱤᱞ᱾ ᱦᱟᱱᱛᱮ ᱨᱮ ᱢᱮᱱᱟᱜ ᱠᱤᱱ ᱛᱟᱞᱮᱭᱟ ᱩᱱᱠᱤᱱ ᱦᱚᱲ ᱫᱚ᱾ ᱟᱨ ᱦᱟᱹᱠᱩ ᱠᱚ ᱞᱟᱲᱟ ᱵᱟᱲᱟᱭᱮᱫᱟ ᱚᱱᱟ ᱠᱚᱨᱮ, ᱚᱠᱟ ᱠᱚᱨᱮ ᱢᱚᱴᱟ ᱢᱚᱴᱟ ᱦᱟᱹᱠᱩ ᱦᱮᱱᱟᱜ ᱠᱚ ᱛᱟᱵᱚᱱᱟ᱾ ᱜᱟᱛᱮ ᱠᱚ, ᱪᱮᱫ ᱯᱮ ᱞᱟᱹᱭᱟ, ᱦᱟᱹᱠᱩ ᱜᱚᱡ ᱞᱮ ᱪᱟᱞᱟᱣ ᱞᱮᱱ, ᱱᱩᱜᱼᱩᱭ ᱛᱤᱱᱟᱹᱜ ᱢᱚᱴᱟ ᱦᱟᱹᱠᱩ, ᱢᱟᱱᱮ ᱱᱚᱸᱰᱮ ᱠᱷᱚᱡ ᱵᱟᱹᱞᱴᱤᱱ ᱚᱪᱚᱜ ᱢᱮ, ᱮᱠᱫᱚᱢ ᱦᱟᱱᱮ ᱵᱟᱹᱞᱴᱤᱱ ᱦᱟᱹᱵᱤᱡ ᱪᱟᱬᱵᱚᱞ ᱛᱟᱭ, ᱚᱱᱮ ᱩᱱᱟᱹᱜ ᱡᱤᱞᱤᱧ ᱦᱟᱹᱠᱩ ᱞᱮ ᱜᱚᱡ ᱠᱮᱫᱮᱭᱟ᱾ ᱛᱤᱱᱟᱹᱜ ᱢᱚᱴᱟ ᱧᱮᱞ ᱫᱟᱲᱮᱭᱟᱜ ᱠᱟᱱᱟ ᱯᱮ, ᱱᱚᱜᱼᱚᱭ ᱢᱤᱫ ᱢᱚᱠᱟ ᱠᱷᱚᱡ ᱦᱚᱸ ᱡᱤᱞᱤᱧ, ᱢᱟᱱᱮ ᱢᱚᱠᱟ ᱛᱮᱦᱚᱸ ᱵᱟᱭ ᱛᱤᱭᱳᱜ ᱫᱟᱲᱮᱭᱟᱜ ᱠᱟᱱᱟ, ᱦᱟᱱᱛᱮ ᱵᱟᱹᱞᱛᱤ ᱠᱮᱫᱟᱭ᱾ ᱟᱨ ᱱᱚᱸᱰᱮ ᱦᱚᱸ ᱢᱮᱱᱟᱜ ᱠᱚ ᱛᱟᱵᱚᱱᱟ ᱜᱟᱛᱮ ᱠᱚ ᱱᱩᱠᱩ᱾ ᱟᱫᱚ ᱱᱚᱣᱟ ᱨᱮᱫᱚ ᱢᱚᱡᱽ ᱛᱮ ᱵᱟᱠᱚ ᱧᱮᱞᱚᱜ ᱠᱟᱱᱟ, ᱢᱮᱱᱠᱷᱟᱱ ᱱᱩᱜᱼᱩᱭ ᱧᱮᱞᱮ ᱯᱮ, ᱡᱤᱣᱮᱫ ᱜᱮᱭᱟ ᱜᱟᱛᱮ ᱠᱚ ᱱᱩᱜᱼᱩᱭ᱾ ᱢᱟ ᱧᱮᱞᱮ ᱯᱮ, ᱢᱟ ᱧᱮᱞᱮ ᱯᱮ᱾ ᱦᱟᱱᱛᱮ ᱪᱮᱫ ᱞᱮᱠᱟᱭ ᱧᱮᱞᱚᱜ ᱠᱟᱱᱟ, ᱦᱟᱱᱛᱮ ᱱᱟᱠᱷᱟ ᱴᱷᱮᱞᱟᱣ ᱧᱚᱜ, ᱱᱚᱝᱠᱟ, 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 ᱱᱚᱝᱠᱟ᱾ ᱟᱨᱮ ᱵᱟᱯᱨᱮ, ᱟᱨᱮ ᱵᱟᱯᱨᱮ, ᱟᱨᱮ ᱵᱟᱯᱨᱮ, ᱟᱨᱮ ᱵᱟᱯᱨᱮ, ᱟᱨᱮ ᱵᱟᱯᱨᱮ᱾ ᱛᱮᱦᱮᱧ ᱫᱚ ᱦᱟᱹᱠᱩ ᱵᱚᱱ ᱡᱚᱢᱮᱭᱟ᱾ ᱢᱟ, ᱯᱮᱲᱟ ᱦᱚᱲ ᱠᱚ ᱢᱮᱱᱟᱜ ᱠᱷᱟᱡ ᱫᱚ ᱦᱤᱡᱩᱜ ᱯᱮ ᱛᱟᱵᱚᱱ ᱯᱮ, ᱡᱚᱢᱮᱭᱟᱵᱚᱱ᱾ ᱥᱟᱵ ᱞᱮᱜᱮ᱾ ᱢᱚᱴᱟ ᱦᱚᱸ ᱧᱮᱞᱮ ᱯᱮ ᱛᱤᱱᱟᱹᱜ ᱢᱚᱴᱟ᱾ ᱯᱷᱟᱸᱫᱟ ᱢᱮᱭᱟᱭ᱾ ᱟᱨᱮ ᱵᱟᱯᱨᱮ, ᱪᱮᱫ ᱞᱮᱠᱟ ᱧᱮᱞᱚᱜ ᱠᱟᱱᱟ ᱫᱮᱠᱷᱚ᱾ ᱮᱠᱫᱚᱢ ᱵᱤᱧ ᱞᱮᱠᱟ ᱧᱮᱞᱚᱜ ᱠᱟᱱᱟ ᱢᱚᱪᱟ ᱠᱚ, ᱧᱮᱞ ᱛᱟᱭ ᱯᱮ᱾ ᱟᱨᱮ ᱵᱟᱯᱨᱮ, ᱟᱹᱰᱤ ᱪᱮᱦᱨᱟ ᱧᱮᱞᱚᱜ ᱠᱟᱱᱟ ᱦᱟᱹᱠᱩ ᱫᱚ᱾ ᱟᱫᱚ ᱩᱱᱟᱹᱜ ᱢᱚᱴᱟ ᱦᱟᱹᱠᱩ ᱵᱚᱱ ᱧᱟᱢ ᱠᱟᱫᱮᱭᱟ, ᱛᱮᱦᱮᱧ ᱫᱚᱵᱚᱱ ᱡᱚᱢᱮᱭᱟ᱾ ᱜᱟᱰᱟ ᱛᱮ ᱦᱟᱹᱠᱩ ᱜᱮᱞᱮ ᱪᱟᱞᱟᱣ ᱞᱮᱱ ᱛᱟᱵᱚᱱᱟ᱾ ᱢᱟ ᱧᱮᱞᱮ ᱯᱮ ᱪᱮᱫ ᱞᱮᱠᱟ ᱫᱟᱜ ᱨᱮ ᱯᱟᱲᱟᱣ ᱞᱮᱠᱷᱟᱱ ᱟᱹᱰᱤ ᱦᱟᱴ ᱯᱟᱴ ᱮ ᱯᱷᱟᱸᱫᱟᱭᱟ᱾ ᱧᱮᱞ ᱠᱮᱫᱮ ᱵᱚᱱ ᱱᱚᱜᱼᱚ ᱱᱚᱝᱠᱟ ᱛᱤᱱᱟᱹᱜ ᱢᱚᱴᱟ ᱦᱟᱹᱠᱩ᱾ ᱟᱨ ᱱᱤᱛᱚᱜ ᱫᱚᱵᱚᱱ ᱩᱛᱩᱭᱮᱭᱟ᱾ ᱛᱟᱵᱚᱱ ᱞᱮ ᱢᱚᱴᱟ ᱢᱚᱴᱟ ᱠᱩᱴᱤ, ᱚᱱᱟ ᱠᱚ ᱵᱟᱹᱴᱤ ᱦᱚᱯᱚᱱ ᱨᱮ ᱱᱚᱜᱼᱚᱭ ᱠᱚ᱾ ᱟᱨ ᱫᱟᱠᱟ ᱠᱚᱫᱚ ᱱᱚᱜᱼᱚᱭ ᱵᱚᱱ ᱥᱩᱨ ᱴᱷᱤᱠ ᱠᱟᱫᱟ, ᱡᱚᱢ ᱵᱚᱱ᱾ ᱚᱱᱟ ᱠᱚᱨᱮ, ᱦᱟᱱᱟ ᱠᱚᱨᱮ ᱟᱭᱢᱟ ᱦᱚᱲ, ᱱᱚᱣᱟ ᱠᱚᱨᱮ ᱱᱚᱜᱼᱚᱭ ᱠᱚ᱾ ᱟᱫᱚ ᱡᱚᱢ ᱞᱟᱹᱜᱤᱫ ᱵᱚᱱ ᱱᱚᱣᱟ ᱫᱚ ᱱᱤᱛᱚᱜ ᱫᱚ ᱢᱚᱴᱟ ᱢᱚᱴᱟ ᱠᱩᱴᱤ᱾